ᱦᱩᱞ ᱢᱟᱦᱟ ᱨᱮ ᱡᱚᱛᱚ ᱠᱚ ᱦᱩᱞ ᱡᱚᱦᱟᱨ᱾ ᱦᱤᱨᱞᱟᱹ ᱢᱟᱨᱟᱝ ᱵᱩᱨᱩ, ᱥᱤᱫᱩ ᱠᱟᱹᱱᱦᱩ ᱡᱤᱛᱠᱟᱹᱨ, ᱯᱷᱩᱞᱟ ᱡᱷᱟᱱᱚ ᱡᱤᱛᱠᱟᱹᱨ, ᱪᱟᱸᱫᱽ ᱵᱷᱟᱭᱨᱚᱵ ᱡᱤᱛᱠᱟᱹᱨ, ᱰᱤᱵᱟᱹ ᱠᱤᱥᱩᱱ ᱡᱤᱛᱠᱟᱹᱨ, ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱡᱤᱛᱠᱟᱹᱨ, ᱵᱤᱨᱥᱟ ᱢᱩᱱᱰᱟ ᱡᱤᱛᱠᱟᱹᱨ, ᱥᱟᱱᱟᱢ ᱠᱷᱮᱨᱣᱟᱲ ᱵᱤᱨ ᱠᱚ ᱡᱤᱛᱠᱟᱹᱨ, ᱥᱟᱶᱛᱮ ᱜᱩᱨᱩ ᱜᱚᱢᱠᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ, ᱦᱤᱨᱞᱟᱹ ᱢᱟᱨᱟᱝ ᱵᱩᱨᱩ ᱡᱟᱭ ᱡᱤᱱ, ᱡᱟᱦᱮᱨ ᱟᱭᱳ᱾ ᱛᱮᱦᱮᱧ ᱦᱩᱞ ᱢᱟᱦᱟ, ᱦᱩᱞ ᱢᱟᱦᱟ ᱨᱮ ᱛᱮᱦᱮᱧ ᱡᱟᱦᱟᱸ ᱥᱤᱫᱩ ᱠᱟᱹᱱᱦᱩ ᱛᱟᱠᱚ ᱱᱚᱣᱟ ᱚᱛ ᱦᱟᱥᱟ ᱪᱮᱫ ᱞᱮᱠᱟ ᱨᱮᱠᱚ ᱛᱚᱞ ᱫᱚᱦᱚ ᱦᱚᱴᱚ ᱟᱠᱟᱫᱼᱟ, ᱦᱮᱸ ᱥᱮ, ᱪᱮᱫ ᱞᱮᱠᱟ ᱨᱮ ᱫᱤᱥᱚᱢ ᱯᱷᱩᱨᱜᱟᱹᱞ ᱦᱚᱴᱚ ᱞᱮᱫᱼᱟ ᱠᱚ, ᱪᱮᱫ ᱞᱮᱠᱟ ᱨᱮ ᱥᱟᱦᱮᱵ ᱦᱚᱯᱚᱱ ᱴᱷᱮᱱ ᱠᱷᱚᱱ ᱟᱵᱚ ᱠᱚ ᱯᱷᱩᱨᱜᱟᱹᱞ ᱦᱚᱴᱚ ᱟᱠᱟᱫ ᱵᱚᱱᱟ, ᱚᱱᱟ ᱛᱮᱦᱮᱧ ᱵᱚ ᱟᱸᱡᱚᱢᱟ, ᱠᱟᱛᱷᱟ ᱵᱚ ᱪᱮᱫᱚᱜᱼᱟ᱾ ᱞᱟᱦᱟ ᱫᱚᱵᱚ ᱧᱮᱞᱟ ᱥᱤᱫᱩ ᱠᱟᱹᱱᱦᱩ ᱛᱟᱠᱚᱣᱟᱜ ᱟᱹᱛᱩ ᱫᱤᱥᱚᱢ, ᱡᱟᱱᱟᱢ ᱫᱤᱥᱚᱢ, ᱟᱯᱟᱛ ᱧᱩᱛᱩᱢ ᱪᱮᱫ ᱛᱟᱦᱮᱸ ᱠᱟᱱᱟ, ᱮᱸᱜᱟᱛᱟᱜ ᱧᱩᱛᱩᱢ ᱪᱮᱫ ᱠᱚ ᱛᱟᱦᱮᱸ ᱠᱟᱱᱟ᱾ ᱥᱤᱫᱩ ᱠᱟᱹᱱᱦᱩ ᱛᱟᱹᱠᱤᱱᱟᱜ ᱡᱟᱱᱟᱢ ᱫᱚ ᱦᱩᱭᱩᱜ ᱠᱟᱱᱟ ᱵᱷᱚᱜᱽᱱᱟᱰᱤ ᱟᱹᱛᱩ ᱨᱮ, ᱦᱮᱸ ᱥᱮ᱾ ᱥᱤᱫᱩ ᱠᱟᱹᱱᱦᱩ ᱛᱟᱹᱠᱤᱱᱟᱜ ᱡᱟᱱᱟᱢ ᱫᱚ ᱦᱩᱭᱩᱜ ᱠᱟᱱᱟ ᱵᱷᱚᱜᱽᱱᱟᱰᱤ ᱟᱹᱛᱩ ᱨᱮ ᱦᱩᱭ ᱠᱟᱱᱟ᱾ ᱟᱠᱚ ᱫᱚ ᱯᱩᱱ ᱵᱚᱭᱦᱟ ᱠᱚ ᱛᱟᱦᱮᱸ ᱠᱟᱱᱟ, ᱥᱤᱫᱩ, ᱠᱟᱹᱱᱦᱩ, ᱪᱟᱸᱫ ᱟᱨ ᱵᱷᱟᱭᱨᱚᱵ᱾ ᱵᱟᱨᱭᱟ ᱢᱤᱥᱨᱟ ᱠᱤᱱ ᱛᱟᱦᱮᱸ ᱠᱟᱱᱟ, ᱯᱷᱩᱞᱚ ᱟᱨ ᱡᱷᱟᱱᱚ᱾ ᱟᱯᱟᱛ ᱫᱚ ᱦᱩᱭᱩᱜ ᱠᱟᱱᱟ ᱪᱩᱱᱩ ᱢᱩᱨᱢᱩ ᱟᱨ ᱟᱭᱳ ᱫᱚ ᱦᱩᱭᱩᱜ ᱠᱟᱱ ᱛᱟᱦᱮᱱᱟ ᱥᱩᱢᱤ ᱢᱩᱨᱢᱩ, ᱦᱮᱸ ᱥᱮ᱾ ᱟᱫᱚ ᱥᱤᱫᱩᱣᱟᱜ ᱡᱟᱱᱟᱢ ᱫᱚ ᱦᱩᱭᱩᱜ ᱠᱟᱱᱟ 1815 ᱟᱨ ᱠᱟᱹᱱᱦᱩᱣᱟᱜ ᱡᱟᱱᱟᱢ ᱫᱚ ᱦᱩᱭᱩᱜ ᱠᱟᱱᱟ 1820 ᱥᱟᱞᱮ, ᱤᱱᱠᱟᱹ ᱜᱮ, ᱦᱮᱸ ᱥᱮ᱾ ᱟᱫᱚ ᱡᱟᱦᱟᱸ ᱟᱵᱚ ᱵᱚᱱ ᱧᱮᱞᱮᱜᱼᱟ ᱦᱩᱞ ᱢᱟᱦᱟ, ᱛᱮᱦᱮᱧ 30 ᱡᱩᱱ ᱠᱟᱱᱟ ᱦᱩᱞ ᱢᱟᱦᱟ᱾ ᱩᱱ ᱥᱚᱢᱚᱭ ᱦᱩᱞ ᱫᱚ 30 ᱡᱩᱱ 1855 ᱥᱟᱞᱮ ᱨᱮ ᱦᱩᱭ ᱞᱮᱱᱟ᱾ 1855 ᱠᱷᱚᱱ 56 ᱥᱟᱞᱮ ᱦᱟᱹᱵᱤᱡ ᱢᱤᱫ ᱥᱮᱨᱢᱟ ᱪᱟᱞᱟᱣ ᱞᱮᱱ ᱛᱟᱦᱮᱱᱟ ᱱᱚᱣᱟ ᱦᱩᱞ᱾ ᱟᱫᱚ ᱪᱮᱫ ᱞᱮᱠᱟᱨᱮ ᱦᱩᱭ ᱠᱟᱱᱟ, ᱚᱱᱟ ᱠᱤᱪᱷᱩ ᱛᱤᱱᱟᱹᱜ ᱜᱟᱱ ᱞᱟᱹᱭ ᱥᱮᱴᱮᱨᱟᱹᱧ, ᱤᱱᱟᱹᱜ ᱜᱟᱱᱤᱧ ᱞᱟᱹᱭᱮᱫ ᱛᱟᱵᱚᱱᱟ᱾ ᱟᱨ ᱡᱟᱦᱟᱸ ᱛᱤᱱᱟᱹᱜ ᱵᱟᱹᱧ ᱞᱟᱹᱭ ᱥᱮᱴᱮᱨᱟ, ᱮᱱᱠᱷᱟᱱ ᱫᱚ ᱚᱱᱟ ᱠᱚᱫᱚ ᱟᱯᱮ ᱥᱚᱡᱷᱮ ᱛᱟᱵᱚᱱ ᱯᱮ᱾ ᱟᱨ ᱡᱟᱦᱟᱸ ᱛᱤᱱᱟᱹᱜ ᱡᱩᱫᱤ ᱞᱟᱹᱭ ᱵᱟᱹᱲᱤᱡᱟᱹᱧ, ᱮᱱᱠᱷᱟᱱ ᱤᱠᱟᱹ ᱠᱟᱹᱧ ᱛᱟᱵᱚᱱᱟᱯᱮ᱾ ᱛᱤᱱᱟᱹᱝ ᱫᱤᱱ ᱢᱟᱲᱟᱝ ᱪᱚᱝ, ᱦᱮᱸ ᱥᱮ, ᱱᱚᱝᱠᱟ ᱜᱮ ᱟᱹᱰᱤ ᱜᱟᱱ ᱦᱟᱨᱠᱮᱛ ᱥᱟᱥᱮᱛ ᱛᱟᱦᱮᱸ ᱠᱟᱱ ᱜᱮ ᱪᱚᱝ, ᱦᱮᱸ ᱥᱮ᱾ ᱟᱫᱚ ᱡᱟᱦᱟᱸ ᱥᱤᱫᱩ ᱠᱟᱹᱱᱦᱩ ᱚᱢᱚᱨ ᱛᱟᱦᱮᱸ ᱠᱟᱱᱟ, ᱩᱱ ᱥᱚᱢᱚᱭ ᱢᱟ ᱥᱟᱦᱮᱵ ᱥᱚᱨᱠᱟᱨᱟᱜ ᱜᱚᱵᱚᱞ ᱨᱮ ᱛᱟᱦᱮᱸ ᱠᱟᱱᱟ ᱱᱚᱣᱟ ᱫᱤᱥᱚᱢ ᱫᱚ᱾ ᱱᱚᱣᱟ ᱡᱟᱦᱟᱸ ᱡᱷᱟᱲᱠᱷᱚᱸᱰ ᱯᱚᱱᱚᱛ ᱵᱚ ᱢᱮᱱᱮᱜᱼᱟ, ᱩᱱ ᱫᱚ ᱵᱤᱦᱟᱨ ᱯᱚᱱᱚᱛ ᱛᱟᱦᱮᱸ ᱠᱟᱱᱟ, ᱱᱟᱦᱟᱜ ᱫᱚ ᱡᱷᱟᱲᱠᱷᱚᱸᱰ ᱯᱚᱱᱚᱛ᱾ ᱥᱤᱫᱩ ᱠᱟᱹᱱᱦᱩᱣᱟᱜ ᱡᱟᱱᱟᱢ ᱫᱤᱥᱚᱢ ᱥᱟᱱᱛᱟᱞ ᱯᱟᱨᱜᱟᱱᱟ ᱢᱮᱱᱛᱮ ᱫᱩᱢᱠᱟ ᱡᱮᱞᱟ ᱥᱮᱱ ᱵᱷᱚᱜᱽᱱᱟᱰᱤ ᱟᱹᱛᱩ ᱨᱮ᱾ ᱩᱱ ᱥᱚᱢᱚᱭ ᱟᱹᱰᱤᱜᱟᱱ ᱦᱟᱨᱠᱮᱛ ᱥᱟᱥᱮᱛ ᱟᱵᱚ ᱦᱚᱲ ᱦᱚᱯᱚᱱ ᱪᱮᱛᱟᱱ ᱨᱮ, ᱟᱹᱰᱤᱜᱟᱱ, ᱟᱹᱰᱤ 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 ᱦᱟᱨᱠᱮᱛ᱾ ᱟᱵᱚ ᱠᱩᱥᱤ ᱵᱟᱹᱫᱽ ᱵᱟᱹᱭᱦᱟᱹᱲ ᱵᱟᱵᱚ ᱪᱟᱥ ᱫᱟᱲᱮᱭᱟᱜᱼᱟ, ᱵᱤᱨ ᱵᱩᱨᱩ ᱵᱟᱵᱚ ᱥᱮᱸᱫᱽᱨᱟ ᱫᱟᱲᱮᱭᱟᱜᱼᱟ, ᱥᱟᱦᱟᱱ ᱥᱟᱠᱟᱢ ᱵᱟᱵᱚ ᱟᱹᱜᱩ ᱫᱟᱲᱮᱭᱟᱜᱼᱟ, ᱟᱹᱰᱤ ᱟᱹᱰᱤ ᱨᱚᱠᱚᱢ ᱡᱩᱫᱤ ᱠᱷᱟᱡᱽᱱᱟ ᱠᱚᱠᱚ ᱟᱹᱫᱟᱹᱭ ᱵᱚᱱᱟ, ᱚᱱᱟ ᱦᱚᱸ ᱵᱟᱹᱲᱛᱤ, ᱟᱹᱰᱤ ᱵᱟᱹᱲᱛᱤ᱾ ᱡᱮᱢᱚᱱ ᱦᱚᱲ ᱠᱚ ᱡᱟᱦᱟᱸᱭ ᱠᱚ ᱦᱟᱞᱟ ᱫᱟᱲᱮᱭᱟᱜ ᱠᱟᱱ ᱠᱷᱟᱱ, ᱮᱱᱦᱚᱸ ᱯᱷᱮᱨ ᱩᱱᱠᱩ ᱫᱚᱠᱚ ᱢᱮᱱᱮᱜᱼᱟ, "ᱵᱟᱝ ᱪᱟᱵᱟ ᱟᱠᱟᱱ ᱛᱟᱯᱮ ᱜᱮᱭᱟ, ᱟᱨᱦᱚᱸ ᱢᱮᱱᱟᱜ ᱜᱮᱭᱟ, ᱨᱤᱱ ᱢᱮᱱᱟᱜ ᱜᱮ ᱛᱟᱯᱮᱭᱟ᱾" ᱦᱮᱸ ᱥᱮ? ᱱᱚᱝᱠᱟ ᱟᱹᱰᱤᱜᱟᱱ ᱵᱤᱯᱚᱫ, ᱟᱹᱰᱤᱜᱟᱱ ᱡᱟᱞᱟ, ᱟᱹᱰᱤᱜᱟᱱ ᱦᱟᱨᱠᱮᱛ ᱥᱟᱥᱮᱛ ᱥᱟᱦᱟᱣ ᱠᱮᱜᱼᱟ ᱠᱚ᱾ ᱢᱮᱱᱠᱷᱟᱱ ᱡᱟᱦᱟᱸᱭ ᱠᱚ ᱡᱩᱫᱤ ᱵᱟᱠᱚ ᱮᱢ ᱫᱟᱲᱮᱭᱟᱜ ᱠᱟᱱᱟ ᱠᱷᱟᱡᱽᱱᱟ ᱠᱚ, ᱮᱱᱠᱷᱟᱱ ᱫᱚ ᱩᱱᱠᱩ ᱫᱚ ᱦᱚᱲ ᱠᱚᱠᱚ ᱥᱟᱵ ᱤᱫᱤᱭᱮᱫ ᱠᱚᱣᱟ᱾ ᱟᱨ ᱡᱩᱫᱤ ᱢᱤᱦᱩ ᱢᱮᱨᱚᱢ ᱵᱟᱠᱚ ᱧᱟᱢᱮᱫ ᱠᱚ ᱛᱟᱠᱚᱣᱟ, ᱦᱚᱲ ᱠᱚ ᱮᱠᱫᱚᱢ ᱚᱸᱰᱮ ᱡᱤᱦᱚᱞ ᱠᱷᱟᱱᱟ ᱞᱮᱠᱟ ᱠᱚ ᱫᱚᱦᱚ ᱠᱟᱠᱚ ᱠᱟᱱᱟ᱾ ᱟᱠᱚ ᱠᱩᱥᱤ ᱛᱤᱱᱟᱹᱜ ᱫᱤᱱ ᱚᱸᱰᱮ ᱟᱠᱚ ᱠᱚ ᱠᱟᱹᱢᱤ ᱦᱚᱪᱚ ᱠᱚᱣᱟ, ᱵᱤᱱᱟᱹ ᱯᱟᱣᱱᱟ ᱛᱮᱠᱚ ᱠᱟᱹᱢᱤ ᱦᱚᱪᱚᱭᱮᱫ ᱠᱚ ᱛᱟᱦᱮᱱᱟ᱾ ᱵᱟᱹᱴᱤ ᱞᱚᱴᱟ ᱥᱟᱱᱟᱢᱟᱜ ᱠᱚ ᱤᱫᱤ ᱛᱟᱦᱮᱱᱟ, ᱟᱹᱰᱤᱜᱟᱱ ᱦᱟᱨᱠᱮᱛ ᱥᱟᱥᱮᱛ, ᱦᱮᱸ ᱥᱮ? ᱢᱟᱦᱟᱡᱚᱱ ᱠᱚᱦᱚᱸ ᱠᱚᱢ ᱫᱚ ᱵᱟᱝᱟ, ᱚᱱᱮ ᱵᱟᱹᱧ ᱞᱟᱹᱭ ᱠᱮᱫ, ᱟᱹᱰᱤᱜᱟᱱ ᱥᱟᱥᱮᱛ, ᱩᱱᱠᱩ ᱦᱚᱸ ᱠᱷᱟᱡᱽᱱᱟ ᱟᱹᱰᱤ ᱟᱹᱲᱛᱤ ᱠᱚ ᱟᱹᱫᱟᱹᱭ ᱛᱟᱦᱮᱸᱫ᱾ ᱟᱫᱚ ᱱᱚᱝᱠᱟ ᱜᱮ ᱟᱹᱰᱤᱜᱟᱱ ᱨᱚᱰᱚᱡ ᱠᱚᱪᱞᱚᱱ ᱟᱵᱚ ᱪᱮᱛᱟᱱ ᱨᱮ ᱦᱩᱭᱩᱜ ᱠᱟᱱ ᱛᱟᱦᱮᱱᱟ᱾ ᱢᱮᱱᱠᱷᱟᱱ ᱱᱚᱣᱟ ᱠᱟᱛᱷᱟ ᱥᱚᱨᱠᱟᱨ ᱴᱷᱮᱱ ᱪᱮᱫ ᱞᱮᱠᱟ ᱨᱮ ᱪᱟᱞᱟᱜᱼᱟ, ᱚᱱᱟ ᱠᱚ ᱨᱤᱠᱟᱹ ᱠᱮᱫᱟ ᱦᱚᱲ ᱦᱚᱯᱚᱱ ᱠᱚ, ᱟᱠᱚ ᱠᱚ ᱜᱟᱞᱚᱪ ᱜᱟᱯᱟᱞᱢᱟᱨᱟᱣ ᱠᱮᱫᱟ᱾ ᱥᱤᱫᱩ ᱠᱟᱹᱱᱦᱩ ᱪᱟᱸᱫᱽ ᱵᱷᱟᱭᱨᱚᱵ ᱟᱠᱚ ᱢᱤᱫᱴᱟᱝ ᱜᱟᱞᱢᱟᱨᱟᱣ ᱠᱚ ᱫᱚᱦᱚ ᱠᱮᱫᱟ ᱡᱮ ᱟᱵᱚᱣᱟᱜ ᱡᱟᱦᱟᱸ ᱛᱤᱱᱟᱹᱝ ᱫᱩᱠ ᱵᱤᱯᱚᱫ, ᱚᱱᱟ ᱠᱟᱛᱷᱟ ᱱᱚᱣᱟ ᱥᱟᱦᱮᱵᱽ ᱥᱚᱨᱠᱟᱨ ᱴᱷᱮᱱ ᱵᱚ ᱠᱟᱛᱷᱟ ᱵᱚ ᱡᱟᱱᱟᱣᱟ, ᱠᱟᱛᱷᱟ ᱵᱚ ᱵᱟᱰᱟᱭ ᱦᱚᱪᱚᱭᱮᱭᱟ᱾ ᱢᱮᱱᱠᱷᱟᱱ ᱚᱱᱟ ᱵᱟᱰᱟᱭ ᱦᱚᱪᱚ ᱠᱮᱫᱮᱭᱟ ᱠᱚ, ᱮᱱᱦᱚᱸ ᱪᱮᱫ ᱦᱚᱸ ᱵᱟᱝ ᱪᱤᱠᱟᱹ ᱞᱮᱱ ᱜᱮᱭᱟ᱾ ᱯᱷᱮᱨ ᱡᱟᱦᱟᱸ ᱞᱮᱠᱟ ᱨᱚᱰᱚᱡ ᱠᱚᱪᱞᱚᱱ ᱦᱩᱭᱩᱜ ᱠᱟᱱ ᱛᱟᱦᱮᱱᱟ, ᱥᱮ ᱚᱱᱠᱟ ᱜᱮ, ᱵᱚᱨᱚᱝ ᱟᱨᱦᱚᱸ ᱛᱟᱹᱦᱩᱭᱮᱱᱟ᱾ ᱮᱱᱠᱷᱟᱱ ᱪᱮᱫ ᱠᱚ ᱪᱤᱠᱟᱹ ᱠᱮᱫᱟ? ᱩᱱ ᱥᱚᱢᱚᱭ ᱥᱤᱫᱩ ᱫᱚᱭ ᱨᱟᱡᱟᱭᱮᱱᱟ, ᱠᱟᱹᱱᱦᱩ ᱫᱚᱭ ᱢᱚᱱᱛᱨᱤᱭᱮᱱᱟ᱾ ᱩᱱ ᱥᱚᱢᱚᱭ ᱫᱚ ᱢᱮᱱ ᱠᱮᱫᱟ ᱠᱚ, ᱥᱚᱨᱠᱟᱨᱟᱜ ᱠᱟᱛᱷᱟ ᱵᱟᱵᱚ ᱟᱸᱡᱚᱢᱟ, ᱠᱷᱟᱡᱽᱱᱟ ᱦᱚᱸ ᱵᱟᱵᱚ ᱮᱢᱟ, ᱪᱟᱦᱮ ᱟᱵᱚᱣᱟᱜ ᱡᱤᱣᱤ ᱪᱟᱞᱟᱣ ᱜᱚᱫᱚᱜ ᱨᱮᱦᱚᱸ᱾ ᱩᱱ ᱥᱚᱢᱚᱭ ᱚᱱᱮ ᱡᱮ ᱠᱷᱟᱡᱽᱱᱟ ᱠᱚ ᱵᱟᱠᱚ ᱮᱢᱮᱫ, ᱵᱟᱠᱚ ᱦᱟᱞᱟᱭᱮᱫ, ᱚᱱᱮ ᱡᱮ ᱩᱱᱟᱹᱜ ᱵᱟᱹᱲᱛᱤ ᱵᱟᱹᱲᱛᱤ ᱠᱚ ᱟᱹᱫᱟᱹᱭ, ᱪᱤᱠᱟᱹᱢ ᱮᱢ ᱫᱟᱲᱮᱭᱟᱜᱼᱟ, ᱪᱤᱠᱟᱹᱢ ᱦᱟᱞᱟ ᱫᱟᱲᱮᱭᱟᱜᱼᱟ? ᱩᱱ ᱥᱚᱢᱚᱭ ᱨᱮᱸᱜᱮᱡ ᱛᱮᱛᱟᱝ ᱟᱹᱰᱤ ᱡᱟᱞᱟ, ᱦᱮᱸ ᱥᱮ? ᱮᱱᱠᱷᱟᱱ ᱫᱚ ᱚᱱᱟ ᱵᱟᱠᱚ ᱥᱟᱦᱟᱣ ᱫᱟᱲᱮᱭᱟᱜ ᱛᱮ ᱯᱩᱨᱟᱹ 30 ᱡᱩᱱ ᱡᱟᱦᱟᱸ ᱵᱚ ᱢᱮᱱᱮᱫ ᱛᱟᱦᱮᱱᱟ, ᱢᱮᱱᱮᱫᱼᱟ ᱵᱚᱱ, ᱩᱱ ᱥᱚᱢᱚᱭ ᱫᱚ ᱟᱹᱰᱤ ᱜᱟᱱ, ᱟᱹᱰᱤ ᱟᱹᱰᱤ ᱦᱚᱲ, ᱟᱵᱚᱨᱮᱱ ᱦᱚᱲ ᱦᱚᱯᱚᱱ ᱟᱭᱳ ᱠᱚᱣᱟᱜ ᱢᱮᱲᱦᱮᱫ ᱥᱟᱠᱚᱢ ᱢᱚᱞᱚᱝ ᱥᱤᱸᱫᱩᱨ ᱢᱮᱴᱟᱣ ᱮᱱᱟ, ᱢᱟᱭᱟᱝ ᱜᱟᱰᱟ ᱞᱤᱸᱡᱤᱭᱮᱱᱟ, ᱦᱮᱸ ᱥᱮ? ᱴᱷᱩ ᱜᱚᱡ ᱮᱱᱟ ᱠᱚ, ᱜᱩᱞᱤ ᱜᱚᱡ ᱦᱚᱪᱚᱭᱮᱱᱟ ᱠᱚ᱾ ᱱᱚᱝᱠᱟ ᱜᱮ ᱟᱵᱚᱨᱮᱱ ᱦᱚᱲ ᱦᱚᱸ ᱥᱟᱦᱮᱵᱽ ᱠᱚ ᱵᱚᱫᱟ ᱞᱮᱠᱟ ᱦᱮᱞᱣᱮᱡ ᱠᱮᱫ ᱠᱚᱣᱟ ᱠᱚ, ᱵᱚᱫᱟ ᱞᱮᱠᱟ ᱠᱚ ᱵᱚᱸᱜᱟ ᱠᱮᱫ ᱠᱚᱣᱟ᱾ ᱦᱮᱸ ᱥᱮ? ᱮᱱᱠᱷᱟᱱ ᱟᱵᱚ ᱦᱚᱸ ᱵᱚ ᱜᱚᱡ ᱦᱚᱪᱚᱭᱮᱱᱟ, ᱟᱠᱚ ᱦᱚᱸ ᱵᱚ ᱜᱚᱡ ᱠᱮᱫ ᱠᱚᱣᱟ᱾ ᱩᱱ ᱥᱚᱢᱚᱭ ᱠᱤᱨᱟᱹ ᱠᱚ ᱦᱟᱛᱟᱣ ᱞᱮᱜᱼᱟ᱾ ᱱᱤᱡᱮ ᱡᱩᱫᱤ ᱵᱚᱱ, ᱟᱵᱚ ᱢᱟᱵᱚᱱ ᱜᱚᱡᱚᱜ ᱠᱟᱱ ᱜᱮᱭᱟ, ᱢᱤᱫ ᱦᱚᱲ ᱠᱷᱚᱱ, ᱵᱟᱨ ᱦᱚᱲ ᱠᱷᱚᱱ, ᱯᱮ ᱦᱚᱲ ᱜᱚᱡ ᱠᱟᱛᱮ ᱜᱮᱵᱚᱱ ᱜᱚᱡᱚᱜᱼᱟ᱾ ᱩᱱ ᱥᱚᱢᱚᱭ ᱡᱟᱦᱟᱸ 30 ᱡᱩᱱ ᱛᱟᱦᱮᱸ ᱠᱟᱱᱟ 1855 ᱥᱟᱞᱮ, ᱱᱚᱣᱟ ᱫᱚ ᱢᱤᱫ ᱥᱮᱨᱢᱟ ᱞᱟᱜᱟᱛᱟᱨ ᱱᱚᱝᱠᱟ ᱪᱟᱞᱟᱣᱮᱱᱟ ᱞᱟᱹᱲᱦᱟᱹᱭ ᱫᱚ ᱦᱟᱸᱜ, ᱦᱮᱸ ᱥᱮ? ᱩᱱ ᱥᱚᱢᱚᱭ ᱫᱚ ᱟᱹᱰᱤ ᱜᱟᱱ ᱦᱚᱲ ᱦᱚᱯᱚᱱ ᱟᱹᱰᱤ ᱠᱚ ᱨᱟᱹᱥᱠᱟᱹᱭᱮᱱᱟ, ᱪᱮᱫᱟᱜ ᱮᱱ ᱦᱤᱞᱳᱜ ᱫᱚᱵᱚ ᱡᱤᱛᱠᱟᱹᱨ ᱮᱱᱟ᱾ ᱩᱱᱠᱩ ᱵᱚᱛᱚᱨ ᱦᱮᱡ ᱟᱫ ᱠᱚᱣᱟ, ᱥᱟᱦᱮᱵ ᱦᱚᱯᱚᱱ ᱠᱚ ᱵᱚᱛᱚᱨ ᱦᱮᱡ ᱟᱫ ᱠᱚᱣᱟ, ᱟᱵᱚᱨᱮᱱ ᱦᱚᱲ ᱦᱚᱯᱚᱱ ᱠᱚ ᱫᱤᱞ ᱫᱟᱹᱨᱭᱟᱹᱭᱮᱱ ᱛᱟᱠᱚᱣᱟ, ᱠᱚᱲᱟᱢ ᱫᱟᱹᱨᱭᱟᱹᱭᱮᱱᱟ, ᱪᱮᱫᱟᱜ ᱩᱱᱠᱩ ᱠᱚ ᱵᱚᱛᱚᱨ ᱮᱱᱟ᱾ ᱮᱱᱠᱷᱟᱱ ᱫᱚ ᱩᱱ ᱥᱚᱢᱚᱭ ᱡᱟᱦᱟᱸ 30 ᱡᱩᱱ ᱢᱟᱦᱟ ᱛᱟᱦᱮᱸ ᱠᱟᱱᱟ, ᱩᱱ ᱥᱚᱢᱚᱭ ᱫᱚ ᱟᱹᱰᱤ ᱨᱟᱹᱥᱠᱟᱹ ᱜᱮ ᱫᱟᱲᱮᱭᱮᱱᱟ ᱵᱚᱱ, ᱦᱮᱸ ᱥᱮ? ᱟᱵᱚ ᱨᱟᱹᱥᱠᱟᱹ ᱥᱟᱞᱟᱜ ᱦᱚᱸ, ᱫᱩᱠ ᱥᱟᱞᱟᱜ ᱦᱚᱸ᱾ ᱫᱩᱠ ᱫᱚ ᱱᱚᱣᱟ ᱠᱟᱱᱟ, ᱟᱵᱚᱨᱮᱱ ᱦᱚᱲ ᱦᱚᱯᱚᱱ ᱟᱹᱰᱤ ᱜᱟᱱ ᱠᱚ ᱢᱟᱭᱟᱝ ᱜᱟᱰᱟ ᱞᱤᱸᱡᱤᱭᱮᱱᱟ, ᱦᱮᱸ ᱥᱮ? ᱟᱨ ᱨᱟᱹᱥᱠᱟᱹ ᱫᱚ ᱱᱚᱣᱟ ᱠᱟᱱᱟ, ᱥᱟᱦᱮᱵ ᱩᱱᱠᱩ ᱠᱚ ᱡᱟᱦᱟᱸ ᱛᱤᱱᱟᱹᱜ ᱯᱩᱞᱤᱥ ᱫᱟᱨᱚᱜᱟ ᱠᱚ ᱛᱟᱦᱮᱸ ᱠᱟᱱᱟ, ᱩᱱᱠᱩ ᱠᱚ ᱞᱟᱜᱟ ᱠᱮᱫ ᱠᱚᱣᱟ ᱵᱚᱱ, ᱢᱟᱜ ᱜᱚᱡ ᱠᱮᱫ ᱠᱚᱣᱟ ᱵᱚᱱ ᱚᱱᱟ ᱨᱮᱱᱟᱜ᱾ ᱢᱮᱱᱠᱷᱟᱱ ᱫᱚ ᱱᱚᱣᱟ ᱡᱟᱦᱟᱸ ᱛᱩᱯᱩᱫ ᱫᱚ ᱵᱟᱝ ᱦᱟᱹᱯᱤᱫ ᱞᱮᱱ ᱜᱮᱭᱟ᱾ ᱫᱟᱲᱮ ᱢᱟᱵᱚᱱ ᱫᱟᱲᱮᱭᱮᱱᱟ, ᱤᱱᱟᱹ ᱯᱚᱨᱮ ᱪᱮᱫ ᱪᱤᱠᱟᱹᱭᱮᱱᱟ? ᱩᱱ ᱥᱚᱢᱚᱭ ᱫᱚ ᱡᱟᱦᱟᱸ ᱤᱭᱟᱹ ᱛᱟᱦᱮᱸ ᱠᱟᱱᱟ, ᱩᱱᱤ ᱥᱚᱨᱠᱟᱨ ᱫᱚ ᱟᱡᱨᱮᱱ ᱯᱷੌᱡᱽ ᱛᱮᱭᱟᱨ ᱠᱮᱫ ᱠᱚᱣᱟᱭ᱾ ᱠᱤᱪᱷᱩᱠ ᱫᱤᱱ ᱯᱟᱨᱚᱢ, ᱠᱤᱪᱷᱩᱠ ᱫᱤᱱ ᱚᱱᱠᱟ ᱜᱮ ᱯᱚᱞᱚᱢ ᱤᱫᱤᱭᱮᱱᱟ, ᱛᱮᱭᱟᱨ ᱠᱮᱫ ᱠᱚᱣᱟᱭ᱾ ᱩᱱ ᱥᱚᱢᱚᱭ ᱟᱹᱰᱤ ᱜᱟᱱ, ᱟᱹᱰᱤ ᱢᱟᱨᱟᱝ ᱞᱟᱹᱲᱦᱟᱹᱭ ᱦᱩᱭᱱᱟ᱾ ᱩᱱ ᱥᱚᱢᱚᱭ ᱦᱚᱸ ᱟᱵᱚᱨᱮᱱ ᱦᱚᱲ ᱱᱚᱜᱼᱚᱭ ᱡᱮ ᱚᱱᱟ ᱛᱟᱞᱟ ᱠᱚᱨᱮ ᱜᱮ ᱵᱟᱝ ᱦᱩᱭᱱᱟ, ᱩᱱ ᱥᱚᱢᱚᱭ ᱜᱮ ᱟᱹᱰᱤ ᱟᱵᱚᱨᱮᱱ ᱦᱚᱲ ᱟᱹᱰᱤ ᱜᱟᱱ ᱠᱚ ᱵᱚᱸᱜᱟ ᱦᱚᱪᱚᱭᱮᱱᱟ, ᱦᱮᱸ ᱥᱮ? ᱟᱹᱰᱤ ᱜᱟᱱ ᱴᱷᱩ ᱜᱚᱡ ᱠᱮᱫ ᱠᱚᱣᱟ, ᱜᱩᱞᱤ ᱜᱚᱡ ᱠᱮᱫ ᱠᱚᱣᱟ ᱠᱚ, ᱟᱹᱰᱤ ᱫᱟᱭᱟ ᱜᱮ᱾ ᱚᱠᱚᱭ ᱠᱚᱣᱟᱜ ᱪᱚ ᱢᱮᱲᱦᱮᱫ ᱥᱟᱠᱚᱢ ᱢᱚᱞᱚᱝ ᱥᱤᱸᱫᱩᱨ ᱢᱮᱴᱟᱣᱮᱱᱟ, ᱢᱟᱭᱟᱝ ᱜᱟᱰᱟ ᱢᱟ ᱞᱤᱸᱡᱤᱭᱮᱱ ᱜᱮᱭᱟ᱾ ᱩᱱ ᱥᱚᱢᱚᱭ ᱫᱚ ᱵᱟᱵᱚᱱ ᱫᱟᱲᱮ ᱞᱮᱱᱟ᱾ ᱩᱱ ᱥᱚᱢᱚᱭ ᱨᱮᱜᱮ ᱡᱟᱦᱟᱸ ᱠᱟᱹᱱᱦᱩ ᱟᱨ ᱪᱟᱸᱫᱚ ᱫᱚ, ᱦᱮᱸ ᱥᱮ, ᱠᱟᱹᱱᱦᱩ ᱟᱨ ᱪᱟᱸᱫᱚ ᱫᱚ ᱚᱱᱟ ᱛᱩᱯᱩᱫ ᱴᱟᱺᱰᱤ ᱨᱮᱜᱮ ᱠᱤᱱ ᱵᱚᱸᱜᱟᱭᱮᱱᱟ᱾ ᱠᱟᱹᱱᱦᱩ ᱟᱨ ᱪᱟᱸᱫᱚ, ᱱᱚᱣᱟ ᱵᱟᱲᱟᱭ ᱠᱟᱜ ᱞᱟᱹᱠᱛᱤᱜ ᱠᱟᱱᱟ᱾ ᱠᱟᱹᱱᱦᱩ ᱟᱨ ᱪᱟᱸᱫᱚ ᱚᱱᱟ ᱛᱩᱯᱩᱫ ᱴᱟᱺᱰᱤ ᱨᱮᱜᱮ ᱠᱤᱱ ᱵᱚᱸᱜᱟ ᱦᱚᱪᱚᱭᱮᱱᱟ, ᱦᱮᱸ ᱥᱮ᱾ ᱩᱱ ᱥᱚᱢᱚᱭ ᱫᱚ ᱛᱩᱯᱩᱫ ᱫᱚ ᱵᱟᱵᱚᱱ ᱫᱟᱲᱮ ᱞᱮᱱᱟ᱾ ᱤᱱᱟᱹ ᱯᱚᱨᱮ ᱡᱟᱦᱟᱸ ᱛᱩᱯᱩᱫ ᱦᱟᱹᱯᱤ ᱵᱟᱝ ᱦᱟᱹᱯᱤ ᱠᱟᱱ ᱛᱟᱵᱚᱱ ᱠᱟᱱ ᱜᱮᱭᱟ᱾ ᱩᱱ ᱥᱚᱢᱚᱭ ᱫᱚ ᱟᱵᱚ ᱡᱟᱦᱟᱸ ᱥᱤᱫᱩ ᱛᱟᱦᱮᱸ ᱠᱟᱱᱟ, ᱩᱱᱤ ᱦᱚᱸ ᱟᱵᱚᱨᱮᱱ ᱠᱤᱪᱷᱩ ᱪᱟᱢᱪᱟ ᱡᱟᱦᱟᱸ ᱫᱚ ᱞᱟᱞᱚᱪ ᱤᱫᱤ ᱠᱟᱛᱮᱱ, ᱯᱩᱭᱥᱟᱹ ᱴᱟᱠᱟ ᱞᱟᱞᱚᱪ ᱤᱫᱤ ᱠᱟᱛᱮᱱ ᱥᱟᱵ ᱦᱚᱪᱚ ᱠᱮᱫᱮᱭᱟ ᱠᱚ, ᱦᱮᱸ ᱥᱮ᱾ ᱥᱟᱨᱮᱡ ᱫᱚᱦᱚᱭᱮᱱᱟᱭ ᱟᱵᱚ ᱵᱷᱟᱭᱨᱚᱵ᱾ ᱵᱷᱮᱨᱚᱵᱮ ᱥᱟᱨᱮᱡ ᱫᱚᱦᱚᱭᱮᱱᱟ᱾ ᱮᱱᱦᱚᱸ ᱩᱱ ᱥᱚᱢᱚᱭ ᱫᱚ ᱱᱚᱝᱠᱟᱭᱮᱱᱟ, ᱡᱟᱦᱟᱸ ᱥᱤᱫᱩ ᱟᱵᱚᱭᱤᱡ ᱦᱚᱲ ᱦᱚᱛᱮᱡ ᱛᱮ ᱞᱟᱞᱚᱪ ᱤᱫᱤ ᱠᱟᱛᱮ ᱥᱟᱵ ᱦᱚᱪᱚ ᱠᱮᱫᱮᱭᱟ ᱠᱚ᱾ ᱮᱱᱠᱷᱟᱱ ᱫᱚ ᱡᱟᱦᱟᱸ ᱥᱟᱨᱮᱡ ᱫᱚᱦᱚᱭᱮᱱᱟ ᱵᱷᱮᱨᱚᱵ, ᱩᱱ ᱥᱚᱢᱚᱭ ᱩᱱᱠᱩ ᱦᱚᱸ ᱡᱟᱦᱟᱸ ᱞᱮᱠᱟ ᱦᱚᱲ ᱠᱚ ᱧᱟᱢ ᱠᱮᱫ ᱠᱚᱣᱟ, ᱚᱱᱠᱟ ᱜᱮᱠᱚ ᱦᱮᱞᱳᱡ ᱤᱫᱤ ᱠᱮᱫ ᱠᱚᱣᱟ᱾ ᱡᱟᱦᱟᱸ ᱞᱮᱠᱟ ᱜᱮ ᱡᱟᱦᱟᱸ ᱯᱩᱞᱤᱥ ᱫᱟᱨᱚᱣᱟ ᱠᱚ ᱧᱟᱢᱮᱫ ᱠᱚᱣᱟ, ᱯᱩᱨᱟᱹ ᱠᱚ ᱦᱮᱞᱳᱡ ᱤᱫᱤᱭᱮᱫ ᱠᱚᱣᱟ᱾ ᱱᱚᱣᱟ ᱠᱚ ᱫᱤᱱ ᱜᱮ ᱞᱟᱜᱟᱛᱟᱨ ᱪᱟᱞᱟᱣᱮᱱᱟ, ᱪᱟᱞᱟᱣᱮᱱᱟ, ᱦᱮᱸ ᱥᱮ? ᱱᱚᱝᱠᱟ ᱜᱮ ᱟᱵᱚᱨᱮᱱ ᱠᱚ ᱜᱚᱡ ᱦᱚᱪᱚᱭᱮᱱᱟ, ᱟᱠᱚ ᱦᱚᱸᱵᱚ ᱜᱚᱡ ᱠᱮᱫ ᱠᱚᱣᱟ᱾ ᱚᱱᱠᱟ ᱜᱮ ᱮᱱᱠᱷᱟᱱ ᱪᱮᱫ ᱪᱤᱠᱟᱹᱭᱮᱱᱟ ᱩᱱ ᱥᱚᱢᱚᱭ? ᱮᱱᱦᱚᱸ ᱟᱵᱚᱨᱮᱱ ᱦᱚᱲ ᱦᱚᱯᱚᱱ ᱱᱚᱣᱟ ᱚᱛ ᱦᱟᱥᱟ ᱥᱮ ᱥᱟᱦᱮᱵ ᱥᱚᱨᱠᱟᱨᱟᱜ ᱜᱚᱵᱚᱞ ᱨᱮᱫᱚ ᱵᱟᱝ ᱛᱟᱦᱮᱸ ᱥᱟᱱᱟ ᱞᱮᱫ ᱠᱚᱣᱟ᱾ ᱩᱱ ᱥᱚᱢᱚᱭ ᱩᱱᱤ ᱥᱟᱦᱮᱵ ᱥᱚᱨᱠᱟᱨ ᱫᱚ ᱫᱟᱭᱟ ᱦᱮᱡ ᱟᱫᱮᱭᱟ᱾ ᱫᱟᱭᱟ ᱦᱮᱡ ᱟᱫᱮᱭᱟ᱾ ᱩᱱ ᱥᱚᱢᱚᱭ ᱠᱟᱛᱷᱟᱭ ᱵᱷᱮᱡᱟ ᱠᱮᱫᱟ ᱵᱷᱮᱨᱚᱵ ᱴᱷᱮᱱ ᱡᱮ ᱵᱟᱝᱟ, ᱥᱟᱦᱮᱵ ᱥᱚᱨᱠᱟᱨ ᱫᱚ ᱦᱚᱲ ᱦᱚᱯᱚᱱ ᱥᱟᱶ ᱮ ᱯᱮᱲᱟᱜᱼᱟ᱾ ᱮᱱᱠᱷᱟᱱ ᱱᱚᱣᱟ ᱟᱸᱡᱚᱢ ᱛᱮ ᱟᱹᱰᱤ ᱨᱟᱹᱥᱠᱟᱹ ᱦᱚᱲ ᱦᱚᱯᱚᱱ ᱵᱚ ᱵᱩᱡᱷᱟᱹᱣ ᱠᱮᱫᱟ᱾ ᱮᱱᱠᱷᱟᱱ ᱫᱚ ᱪᱮᱫ ᱪᱤᱠᱟᱹᱭᱮᱱᱟ? ᱯᱮᱲᱟᱜᱼᱟ ᱡᱚᱠᱷᱚᱱ, ᱱᱚᱣᱟ ᱢᱟ ᱵᱷᱮᱨᱚᱵ ᱩᱭᱦᱟᱹᱨ ᱠᱮᱫᱟ, ᱥᱟᱹᱨᱤ ᱠᱟᱛᱷᱟ ᱠᱟᱱᱟ, ᱛᱤᱱᱟᱹᱜ ᱫᱤᱱ ᱟᱵᱚ ᱦᱚᱲ ᱦᱚᱯᱚᱱ ᱱᱩᱱᱟᱹᱜ ᱨᱚᱰᱚᱡ ᱠᱚᱪᱞᱚᱱ, ᱱᱩᱱᱟᱹᱜ ᱦᱟᱨᱠᱮᱛ ᱥᱟᱥᱮᱛ ᱛᱤᱱᱟᱹᱜ ᱵᱚ ᱥᱟᱦᱟᱣᱟ? ᱥᱚᱞᱦᱮ ᱞᱮᱠᱷᱟᱱ ᱜᱮ ᱱᱟᱯᱟᱭᱚᱜᱼᱟ᱾ ᱮᱱᱠᱷᱟᱱ ᱫᱚ ᱩᱱ ᱥᱚᱢᱚᱭ ᱪᱟᱞᱟᱣ ᱮᱱᱟ ᱵᱷᱮᱨᱚᱵ, ᱠᱟᱛᱷᱟ ᱠᱚ ᱱᱚᱣᱟ ᱥᱚᱞᱦᱮᱭᱮᱱᱟ, ᱯᱮᱲᱟᱭᱮᱱᱟᱭ ᱟᱵᱚ ᱥᱟᱞᱟᱜ, ᱡᱟᱦᱟᱸ ᱞᱮᱠᱟ ᱚᱛ ᱦᱟᱥᱟ ᱰᱤᱦᱤ ᱵᱟᱲᱜᱮ ᱟᱵᱚ ᱵᱤᱨ ᱵᱩᱨᱩ ᱵᱟᱵᱚ ᱥᱮᱸᱫᱽᱨᱟ ᱫᱟᱲᱮᱭᱟᱜ ᱠᱟᱱ ᱛᱟᱦᱮᱸᱫ, ᱚᱱᱟ ᱜᱚᱴᱟᱭᱮᱱᱟ ᱡᱮ ᱱᱤᱡᱮ ᱛᱮᱫ ᱛᱮ ᱟᱵᱚ ᱛᱮᱫ ᱛᱮᱵᱚ ᱥᱮᱸᱫᱽᱨᱟ ᱫᱟᱲᱮᱭᱟᱜᱼᱟ, ᱟᱵᱚ ᱠᱩᱥᱤ ᱚᱛ ᱦᱟᱥᱟ ᱵᱚ ᱪᱟᱥ ᱫᱟᱲᱮᱭᱟᱜᱼᱟ, ᱟᱨ ᱠᱷᱟᱡᱽᱱᱟ ᱦᱚᱸ ᱞᱮᱠ ᱡᱟᱹᱱᱤ ᱜᱮ ᱟᱹᱫᱟᱹᱭᱚᱜᱼᱟ, ᱦᱮᱸ ᱥᱮ? ᱚᱱᱟ ᱠᱚ ᱡᱟᱦᱟᱸ ᱠᱟᱛᱷᱟ ᱜᱚᱴᱟᱭᱮᱱᱟ, ᱟᱹᱰᱤ ᱨᱟᱹᱥᱠᱟᱹ ᱦᱚᱲ ᱦᱚᱯᱚᱱ ᱠᱚᱠᱚ ᱵᱩᱡᱷᱟᱹᱣ ᱠᱮᱫᱟ᱾ ᱟᱨ ᱢᱤᱫᱴᱟᱝ ᱠᱟᱛᱷᱟ, ᱡᱟᱦᱟᱸ ᱱᱤᱛᱚᱜ ᱥᱟᱱᱛᱟᱞ ᱯᱟᱨᱜᱟᱱᱟ ᱵᱚ ᱟᱸᱡᱚᱢ ᱮᱫᱟ, ᱦᱮᱸ ᱥᱮ, ᱥᱟᱱᱛᱟᱞ ᱯᱟᱨᱜᱟᱱᱟ, ᱱᱚᱣᱟ ᱫᱚ ᱩᱱ ᱥᱚᱢᱚᱭ ᱜᱮ ᱥᱟᱦᱮᱵ ᱥᱚᱨᱠᱟᱨᱮ ᱛᱚᱞ ᱦᱚᱴᱚ ᱞᱮᱫᱼᱟ ᱥᱟᱱᱛᱟᱞ ᱯᱟᱨᱜᱟᱱᱟ᱾ ᱡᱟᱦᱟᱸ ᱱᱤᱛᱚᱜ ᱵᱚ ᱟᱸᱡᱚᱢᱮᱫ ᱥᱟᱱᱛᱟᱞ ᱯᱟᱨᱜᱟᱱᱟ ᱫᱚ ᱟᱹᱰᱤ ᱢᱟᱨᱟᱝ ᱡᱟᱭᱜᱟ ᱠᱟᱱᱟ, ᱚᱱᱟ ᱫᱩᱢᱠᱟᱹ ᱠᱚ ᱢᱮᱱᱟᱜᱼᱟ, ᱟᱹᱰᱤ ᱜᱟᱱ ᱡᱮᱞᱟ ᱢᱮᱱᱟᱜ ᱟᱠᱟᱫᱟ᱾ ᱡᱟᱦᱟᱸ ᱥᱟᱱᱛᱟᱞ ᱯᱟᱨᱜᱟᱱᱟ ᱡᱟᱭᱜᱟ, ᱚᱱᱟᱭ ᱛᱚᱞ ᱦᱚᱴᱚ ᱞᱮᱫᱼᱟ, ᱦᱮᱸ ᱥᱮ? ᱮᱱᱠᱷᱟᱱ ᱫᱚ ᱩᱱ ᱠᱷᱚᱱ ᱜᱮ ᱟᱫᱚ ᱟᱵᱚ ᱨᱤᱦᱟᱹᱭ ᱵᱚᱱ ᱧᱟᱢ ᱠᱮᱫᱟ, ᱦᱮᱸ ᱥᱮ? ᱩᱱ ᱥᱚᱢᱚᱭ ᱠᱷᱚᱱ ᱜᱮ ᱟᱫᱚ ᱛᱩᱯᱩᱫ ᱫᱚ ᱦᱟᱹᱯᱤᱭᱮᱱᱟ᱾ ᱱᱚᱜᱼᱚ ᱱᱚᱝᱠᱟᱱᱟᱜ ᱠᱟᱛᱷᱟ ᱛᱤᱱᱟᱹᱜ ᱜᱟᱱᱤᱧ ᱞᱟᱹᱭ ᱟᱸᱡᱚᱢ ᱫᱟ, ᱛᱤᱱᱟᱹᱜ ᱜᱟᱱᱤᱧ ᱞᱟᱹᱭ ᱠᱮᱫᱟ ᱟᱨ ᱛᱤᱱᱟᱹᱜ ᱜᱟᱱ ᱵᱟᱹᱧ ᱞᱟᱹᱭ ᱥᱮᱴᱮᱨ ᱠᱟᱫᱟ, ᱚᱱᱟ ᱠᱚᱫᱚ ᱟᱯᱮ ᱥᱚᱡᱷᱮ ᱛᱟᱵᱚᱱᱟᱯᱮ᱾ ᱟᱨ ᱛᱤᱱᱟᱹᱜ ᱜᱟᱱ ᱠᱟᱛᱷᱟ ᱵᱟᱰᱟᱭ ᱟᱠᱟᱱᱟ, ᱦᱮᱸ ᱥᱮ, ᱱᱚᱣᱟ ᱩᱱ ᱥᱚᱢᱚᱭ ᱡᱟᱦᱟᱸ ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱚᱠᱛᱚ ᱛᱤᱱᱟᱹᱜ ᱜᱟᱱ ᱟᱸᱡᱚᱢ ᱟᱠᱟᱱ ᱠᱟᱛᱷᱟ ᱞᱮᱠᱟᱛᱮ, ᱥᱤᱫᱩ ᱠᱟᱹᱱᱦᱩ ᱛᱟᱹᱠᱤᱱ ᱩᱱ ᱥᱚᱢᱚᱭ ᱠᱤᱱ ᱞᱟᱹᱭ ᱦᱚᱴᱚ ᱞᱮᱫ ᱛᱟᱦᱮᱱᱟ, ᱱᱤᱛᱚᱜ ᱢᱟ ᱟᱹᱞᱤᱧ ᱡᱟᱦᱟᱸ ᱞᱮᱠᱟ, ᱦᱮᱸ ᱥᱮ, ᱵᱟᱹᱞᱤᱧ ᱜᱚᱡ ᱟᱠᱟᱱᱟ, ᱵᱟᱹᱞᱤᱧ ᱵᱚᱸᱜᱟ ᱟᱠᱟᱱᱟ, ᱟᱹᱞᱤᱧ ᱫᱚ ᱟᱨᱦᱚᱸ ᱢᱤᱫᱴᱟᱝ ᱨᱩᱯ ᱛᱮᱞᱤᱧ ᱦᱤᱡᱩᱜᱼᱟ, ᱡᱟᱦᱟᱸ ᱫᱚ ᱴᱷᱩ ᱦᱚᱸ ᱵᱟᱠᱚ ᱴᱷᱩ ᱫᱟᱲᱮᱭᱟᱞᱤᱧᱟ, ᱵᱟᱹᱨᱩᱫ ᱦᱚᱸ ᱛᱚ ᱵᱟᱠᱚ ᱜᱚᱡ ᱫᱟᱲᱮᱭᱟᱞᱤᱧᱟ, ᱜᱩᱞᱤ ᱛᱮᱦᱚᱸ ᱵᱟᱠᱚ ᱩᱰᱟᱹᱣ ᱫᱟᱲᱮᱭᱟᱜᱼᱟ, ᱦᱚᱭ, ᱫᱟᱜ, ᱥᱤᱛᱩᱝ ᱪᱮᱫ ᱛᱮᱦᱚᱸ ᱵᱟᱠᱚ ᱪᱤᱠᱟᱹ ᱫᱟᱲᱮᱭᱟᱞᱤᱧᱟ, ᱫᱚᱦᱲᱟ ᱡᱟᱱᱟᱢ ᱞᱤᱧ ᱦᱟᱛᱟᱣᱟ᱾ ᱚᱱᱟ ᱫᱚ ᱦᱩᱭᱩᱜ ᱠᱟᱱᱟ ᱚᱞᱪᱤᱠᱤ᱾ ᱦᱮᱸ ᱥᱮ, ᱚᱞᱪᱤᱠᱤ᱾ ᱚᱞᱪᱤᱠᱤ ᱨᱩᱯ ᱛᱮᱜᱮ ᱯᱟᱞᱮᱱ ᱦᱮᱡ ᱟᱠᱟᱱᱟ ᱠᱤᱱ ᱥᱤᱫᱩ ᱠᱟᱹᱱᱦᱩ ᱛᱟᱹᱠᱤᱱ ᱫᱚ᱾ ᱚᱱᱟ ᱪᱤᱠᱟᱹ ᱡᱚᱛᱚ ᱠᱚᱴᱷᱮᱱ ᱟᱥᱟᱜ ᱟᱹᱧ, ᱟᱵᱚ ᱚᱞᱪᱤᱠᱤ ᱡᱚᱛᱚ ᱠᱚᱜᱮ ᱱᱤᱦᱟᱹᱛ ᱵᱟᱲᱟᱭ ᱞᱟᱹᱠᱛᱤᱜ ᱠᱟᱱᱟ, ᱡᱚᱛᱚ ᱠᱚᱜᱮ ᱚᱞᱪᱤᱠᱤ ᱫᱩᱞᱟᱹᱲ ᱜᱚᱨᱚᱡᱚᱜ ᱞᱟᱹᱠᱛᱤᱜ ᱠᱟᱱᱟ, ᱡᱚᱛᱚ ᱜᱮ ᱱᱚᱣᱟ ᱟᱵᱚ ᱚᱞᱪᱤᱠᱤ ᱵᱟᱲᱟᱭ ᱞᱟᱹᱠᱛᱤᱜ ᱠᱟᱱᱟ᱾ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱟᱨᱦᱚᱸ ᱦᱚᱲ ᱦᱚᱯᱚᱱ ᱟᱵᱚᱣᱟᱜ ᱱᱟᱜᱟᱢ ᱠᱟᱹᱦᱱᱤ ᱠᱚ ᱵᱟᱲᱟᱭ ᱫᱟᱲᱮᱭᱟᱜᱼᱟ᱾ ᱦᱮᱸ ᱥᱮ, ᱡᱟᱦᱟᱸ ᱛᱤᱱᱟᱹᱜ ᱡᱩᱫᱤᱧ ᱦᱩᱲᱟᱹ ᱟᱠᱟᱫᱼᱟ, ᱚᱱᱟ ᱠᱚᱫᱚ ᱤᱠᱟᱹ ᱠᱟᱹᱧ ᱛᱟᱵᱚᱱᱟᱯᱮ᱾ ᱛᱚᱵᱮ ᱡᱚᱛᱚ ᱠᱚ ᱫᱚᱦᱲᱟ ᱛᱮ ᱦᱩᱞ ᱡᱚᱦᱟᱨ, ᱦᱤᱨᱞᱟᱹ ᱢᱟᱨᱟᱝ ᱵᱩᱨᱩ, ᱥᱤᱫᱩ ᱠᱟᱹᱱᱦᱩ ᱡᱤᱛᱠᱟᱹᱨ, ᱯᱷᱩᱞᱳ ᱡᱷᱟᱱᱚ ᱡᱤᱛᱠᱟᱹᱨ, ᱪᱟᱸᱫᱽ ᱵᱷᱟᱭᱨᱚᱵ ᱡᱤᱛᱠᱟᱹᱨ, ᱵᱟᱵᱟ ᱛᱤᱞᱠᱟᱹ ᱢᱟᱹᱡᱷᱤ ᱵᱤᱨ ᱵᱟᱱᱴᱟ ᱡᱤᱛᱠᱟᱹᱨ᱾ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾